ᱪᱟᱞ ᱟᱵᱤᱱᱟ, ᱜᱨᱩᱯ ᱪᱟᱢᱯᱤᱭᱟᱱ ᱵᱮᱱᱟᱣ ᱠᱟᱱᱟ᱾ ᱛᱚ ᱮᱛᱚᱦᱚᱵ ᱨᱮ ᱛᱮᱦᱮᱧ ᱟᱹᱵᱤᱱ ᱜᱨᱩᱯ ᱰᱤ ᱞᱮᱠᱟᱛᱮ ᱜᱨᱩᱯ ᱪᱟᱢᱯᱤᱭᱟᱱ ᱵᱤᱱ ᱵᱮᱱᱟᱣ ᱠᱟᱱᱟ, ᱛᱚ ᱛᱤᱱᱟᱹᱜ ᱠᱩᱥᱤ ᱵᱤᱱ ᱵᱩᱡᱷᱟᱹᱣᱟ, ᱱᱟᱥᱮᱱᱟᱜ ᱵᱤᱱ ᱞᱟᱹᱭ ᱧᱚᱜ ᱟᱠᱚᱣᱟ ᱫᱤᱥᱚᱢ ᱦᱚᱲ ᱠᱚ᱾ ᱠᱩᱥᱤ ᱫᱚ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱪᱤᱠᱟᱹᱛᱮ ᱜᱨᱩᱯ ᱰᱤ ᱨᱮ ᱛᱮᱦᱮᱧ ᱜᱨᱩᱯ ᱪᱟᱢᱯᱤᱭᱟᱱ ᱞᱮ ᱵᱮᱱᱟᱣ ᱮᱱᱟ᱾ ᱟᱥᱟ ᱞᱮ ᱫᱚᱦᱚ ᱞᱮᱫᱼᱟ, ᱯᱨᱚᱛᱷᱚᱢ ᱦᱤᱞᱳᱜ ᱞᱮ ᱦᱮᱡ ᱞᱮᱱᱟ, ᱯᱨᱚᱛᱷᱚᱢ ᱦᱤᱞᱳᱜ ᱢᱟ ᱠᱣᱟᱴᱟᱨ ᱯᱷᱟᱭᱱᱟᱞ ᱨᱮᱞᱮ ᱦᱮᱨᱟᱣᱮᱱᱟ᱾ ᱟᱫᱚ ᱢᱚᱱᱮ ᱠᱮᱴᱮᱡ ᱞᱮ ᱫᱚᱦᱚ ᱠᱮᱫᱼᱟ ᱡᱮ ᱰᱤ ᱜᱨᱩᱯ ᱨᱮᱦᱚᱸ ᱥᱮᱱ ᱠᱟᱛᱮ ᱯᱨᱟᱭᱤᱡᱽ ᱵᱚᱱ ᱦᱚᱠᱫᱟᱨᱚᱜᱼᱟ ᱢᱮᱱᱛᱮ ᱟᱥᱟ ᱞᱮ ᱫᱚᱦᱚ ᱞᱮᱫᱼᱟ, ᱟᱨ ᱚᱱᱟ ᱟᱥᱟ ᱛᱟᱞᱮ ᱯᱩᱨᱟᱹᱣᱮᱱᱟ᱾ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱹᱰᱤ ᱥᱟᱨᱦᱟᱣ ᱛᱟᱦᱮᱱ ᱠᱟᱱᱟ᱾ ᱛᱚ ᱟᱨ ᱢᱤᱫᱴᱟᱝ ᱱᱚᱰᱮ ᱦᱩᱭ ᱠᱩᱠᱞᱤ ᱥᱮ ᱱᱚᱣᱟ ᱠᱟᱹᱥᱤ ᱵᱮᱲᱟ ᱠᱚᱲᱟ ᱯᱟᱦᱴᱟ ᱥᱮᱫ ᱠᱷᱚᱱ ᱡᱟᱦᱟᱸ ᱱᱮᱥ ᱥᱮᱨᱢᱟ ᱨᱮᱱᱟᱜ ᱱᱚᱣᱟ ᱴᱟᱭᱤᱢ ᱢᱮᱱᱴᱮᱱ ᱠᱟᱛᱮ ᱠᱚ ᱮᱱᱮᱡ ᱦᱚᱪᱚᱭᱮᱫ ᱠᱚᱣᱟ, ᱴᱟᱭᱤᱢ ᱵᱟᱭ ᱴᱟᱭᱤᱢ, ᱛᱚ ᱚᱱᱟ ᱦᱤᱥᱟᱹᱵ ᱛᱮ ᱟᱹᱵᱤᱱ ᱛᱤᱱᱟᱹᱜ ᱥᱚᱦᱚᱢᱚᱛ ᱢᱮᱱᱟᱜ ᱟᱠᱟᱫ ᱵᱤᱱᱟ? ᱡᱟᱦᱟᱸ ᱴᱟᱭᱤᱢᱞᱤ ᱮᱱᱮᱡ ᱦᱩᱭᱩᱜ ᱠᱟᱱᱟ, ᱛᱚ ᱚᱱᱟ ᱵᱤᱥᱚᱭ ᱛᱮ ᱟᱹᱵᱤᱱ ᱪᱮᱫ ᱵᱤᱱ ᱢᱮᱱᱟ? ᱛᱤᱱᱟᱹᱜ ᱥᱚᱦᱚᱢᱚᱛ ᱢᱮᱱᱟᱜ ᱟᱠᱟᱫ ᱵᱤᱱᱟ? ᱟᱹᱰᱤ ᱴᱷᱤᱠ ᱠᱚ ᱠᱚᱨᱟᱣ ᱟᱠᱟᱫ ᱱᱚᱣᱟ ᱠᱟᱹᱥᱤ ᱵᱮᱲᱟ ᱠᱞᱟᱵᱽ ᱠᱚᱲᱟ ᱠᱚ, ᱡᱟᱦᱟᱸ ᱪᱮ ᱴᱟᱭᱤᱢ ᱨᱮᱠᱚ ᱮᱱᱮᱡ ᱦᱚᱪᱚᱭᱮᱫ ᱠᱚᱣᱟ, ᱯᱞᱮᱭᱟᱨ ᱠᱚ ᱟᱠᱚ ᱛᱮᱠᱚ ᱪᱮᱛᱱᱟᱜᱼᱟ ᱡᱮ ᱴᱟᱭᱤᱢ ᱠᱚ ᱰᱤᱞᱮᱭᱮᱫᱼᱟ ᱛᱟᱦᱮᱸᱫ, ᱚᱱᱟ ᱴᱟᱭᱤᱢ ᱵᱟᱠᱚ ᱰᱤᱞᱮ ᱫᱟᱲᱮᱭᱟᱜᱼᱟ᱾ ᱴᱷᱤᱠᱟᱹᱭᱟᱠᱚ ᱡᱮ ᱵᱟᱝᱟ ᱴᱟᱭᱤᱢ ᱴᱩ ᱴᱟᱭᱤᱢ ᱮᱱᱮᱡ ᱦᱩᱭ ᱞᱮᱱᱠᱷᱟᱱ ᱴᱷᱤᱠ ᱴᱟᱭᱤᱢ ᱠᱷᱮᱞ ᱦᱩᱭᱩᱜᱼᱟ ᱟᱨ ᱴᱷᱤᱠ ᱮᱢ ᱠᱷᱮᱞ ᱫᱟᱲᱮᱭᱟᱜᱼᱟ᱾ ᱟᱨ ᱴᱟᱭᱤᱢ ᱥᱚᱨᱴ ᱞᱮᱱᱠᱷᱟᱱ ᱢᱟ ᱮᱱᱮᱡ ᱵᱟᱝ ᱦᱩᱭ ᱫᱟᱲᱮᱭᱟᱜᱼᱟ ᱪᱮ᱾ ᱠᱟᱹᱥᱤ ᱵᱮᱲᱟ ᱠᱚᱲᱟ ᱠᱚ ᱚᱱᱟ ᱜᱮ ᱴᱷᱤᱠ ᱠᱚ ᱠᱚᱨᱟᱣ ᱠᱟᱜᱼᱟ, ᱴᱟᱭᱤᱢ ᱴᱩ ᱴᱟᱭᱤᱢ ᱠᱚ ᱮᱱᱮᱡ ᱦᱚᱪᱚᱭᱮᱫ ᱠᱚᱣᱟ᱾ ᱟᱹᱰᱤ ᱥᱟᱨᱦᱟᱣ ᱛᱟᱦᱮᱱ ᱠᱟᱱᱟ᱾ ᱛᱚ ᱟᱨ ᱢᱤᱫᱴᱟᱝ ᱦᱩᱰᱤᱧ ᱠᱩᱠᱞᱤ ᱱᱟᱥᱮᱱᱟᱜ ᱱᱚᱰᱮ ᱫᱚᱦᱚ ᱛᱟᱦᱮᱱᱟ, ᱥᱮ ᱱᱤᱛᱚᱜ ᱟᱹᱵᱤᱱᱟᱜ ᱥᱮᱢᱤ ᱯᱷᱟᱭᱱᱟᱞᱤᱥᱴ ᱴᱤᱢ ᱵᱤᱱ ᱵᱮᱱᱟᱣ ᱟᱠᱟᱱᱟ, ᱛᱚ ᱥᱮᱢᱤ ᱯᱷᱟᱭᱱᱟᱞᱤᱥᱴ ᱴᱤᱢ ᱵᱮᱱᱟᱣ ᱠᱟᱛᱮ ᱟᱹᱵᱤᱱᱟᱜ ᱩᱭᱦᱟᱹᱨ ᱪᱮᱫ ᱞᱮᱠᱟ ᱢᱮᱱᱟᱜᱼᱟ? ᱯᱨᱤᱯᱮᱭᱟᱨ ᱚᱠᱟ ᱞᱮᱠᱟ ᱵᱤᱱ ᱫᱚᱦᱚᱭᱟ? ᱪᱮᱫ ᱢᱮᱥᱮᱡᱽ ᱵᱤᱱ ᱮᱢᱟ ᱠᱚᱣᱟ ᱟᱵᱤᱱ ᱨᱮᱱ ᱴᱤᱢ ᱨᱮᱱ ᱠᱷᱮᱞᱳᱰᱤᱭᱟᱹ? ᱱᱟᱥᱮᱱᱟᱜ ᱵᱤᱱ ᱞᱟᱹᱭ ᱥᱟᱰᱮ ᱧᱚᱜᱟ᱾ ᱢᱟᱱᱮ ᱱᱤᱱᱟᱹᱜ ᱢᱮᱥᱮᱡᱽ ᱞᱤᱧ ᱮᱢᱟ ᱠᱚᱣᱟ ᱡᱮ ᱵᱟᱝᱟ ᱪᱟᱢᱯᱤᱭᱟᱱᱚᱜ ᱟᱥᱟ ᱵᱚᱱ ᱫᱚᱦᱚᱭᱟ ᱟᱨ ᱯᱩᱨᱟᱹ ᱟᱵᱚᱣᱟᱜ ᱫᱚᱢ ᱫᱟᱲᱮ ᱠᱟᱛᱮ ᱵᱚᱱ ᱮᱱᱮᱡᱟ, ᱡᱮᱢᱛᱤ ᱠᱤ ᱪᱟᱢᱯᱤᱭᱟᱱ ᱵᱚᱱ ᱦᱩᱭᱩᱜᱼᱟ ᱠᱟᱹᱥᱤᱭᱟᱹ ᱵᱮᱲᱟ ᱟᱹᱛᱩ ᱨᱮ᱾ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ So many many congratulations team Koldiya football team captain. So thank you. ᱟᱹᱰᱤ ᱟᱹᱰᱤ ᱥᱟᱨᱦᱟᱣ ᱟᱞᱮ ᱱᱚᱣᱟ ᱠᱚᱢᱤᱴᱤ ᱯᱟᱦᱴᱟ ᱥᱮᱱ ᱠᱷᱚᱱᱟᱜ᱾